ᱥᱟᱱᱟᱢ ᱠᱚ ᱤᱧ ᱯᱟᱦᱴᱟ ᱥᱮᱫ ᱟᱨ ᱢᱟᱨᱥᱟᱞ ᱛᱟᱨᱟᱥ ᱯᱟᱦᱴᱟ ᱥᱮᱫ ᱠᱷᱚᱱ ᱦᱚᱸ ᱥᱟᱱᱟᱢ ᱠᱚ ᱥᱚᱱᱚᱛ ᱡᱚᱦᱟᱨ᱾ ᱤᱧ ᱛᱮᱦᱮᱧ ᱢᱤᱫ ᱵᱟᱨ ᱠᱟᱛᱷᱟᱧ ᱞᱟᱹᱭᱟ, ᱡᱟᱦᱟᱸ ᱫᱚ ᱟᱯᱟᱱ ᱟᱹᱯᱤᱱ ᱡᱤᱭᱚᱱ ᱨᱮ ᱟᱹᱰᱤ ᱛᱮᱫ ᱵᱟᱰᱟᱭ ᱨᱮᱱᱟᱜ ᱞᱟᱹᱠᱛᱤ ᱢᱮᱱᱟᱜᱼᱟ᱾ ᱟᱢ ᱚᱠᱚᱭ ᱠᱟᱱᱟᱢ, ᱚᱱᱟ ᱫᱚ ᱟᱢ ᱜᱮᱢ ᱵᱟᱰᱟᱭᱟ᱾ ᱟᱢ ᱪᱮᱫ ᱮᱢ ᱪᱤᱠᱟᱹ ᱞᱟᱹᱜᱤᱫᱚᱜ ᱠᱟᱱᱟ, ᱚᱱᱟ ᱦᱚᱸ ᱟᱢ ᱜᱮᱢ ᱵᱟᱰᱟᱭᱟ᱾ ᱟᱢ ᱵᱟᱨᱮᱛᱮ ᱚᱠᱚᱭ ᱪᱮᱫ ᱠᱚ ᱢᱮᱱ ᱮᱫᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱟᱢ ᱪᱮᱫ ᱮᱢ ᱪᱤᱠᱟᱹ ᱫᱟᱲᱮᱭᱟᱜᱼᱟ, ᱚᱱᱟ ᱜᱮ ᱢᱟᱨᱟᱝ ᱠᱟᱛᱷᱟ ᱫᱚ᱾ ᱟᱢᱨᱮᱱ ᱡᱟᱦᱟᱸᱭ ᱜᱟᱛᱮᱭᱟᱜ ᱠᱩᱯᱩᱫ ᱢᱚᱱᱮ ᱵᱩᱡᱷᱟᱹᱣ ᱧᱟᱢ ᱠᱟᱛᱮ ᱠᱚᱥᱴᱚ ᱫᱚ ᱟᱞᱚᱢ ᱧᱟᱢᱟ, ᱵᱚᱨᱚᱝ ᱠᱩᱥᱤᱜ ᱢᱮ᱾ ᱪᱮᱫᱟᱜ ᱥᱮ ᱚᱠᱛᱚ ᱨᱮ ᱟᱢ ᱩᱱᱤᱭᱟᱜ ᱠᱩᱯᱩᱫ ᱢᱚᱱᱮᱢ ᱵᱩᱡᱷᱟᱹᱣ ᱧᱟᱢ ᱠᱮᱫ ᱛᱮ ᱟᱢ ᱩᱱᱤ ᱠᱷᱚᱱ ᱥᱟᱦᱟ ᱨᱮᱱᱟᱜ ᱚᱠᱛᱚ ᱦᱚᱸᱢ ᱧᱟᱢ ᱠᱮᱫᱟ᱾ ᱢᱤᱫᱴᱟᱝ ᱦᱚᱲ ᱢᱤᱫᱴᱟᱝ ᱫᱳᱥ ᱞᱟᱹᱜᱤᱫ ᱢᱤᱫ ᱫᱷᱟᱣ ᱜᱮ ᱨᱚᱲᱮ ᱢᱮ, ᱵᱟᱨ ᱵᱟᱨ ᱫᱚ ᱟᱞᱚᱢ ᱨᱚᱲᱮᱭᱟ᱾ ᱵᱟᱰᱟᱭ ᱠᱟᱜ ᱢᱮ, ᱜᱷᱟᱣ ᱵᱮᱥ ᱵᱟᱝ ᱠᱟᱛᱮ ᱜᱷᱟᱣ ᱨᱮ ᱵᱟᱡᱟᱣ ᱞᱮᱱᱠᱷᱟᱱ ᱢᱟᱨᱟᱝ ᱜᱷᱟᱣ ᱜᱮ ᱛᱮᱭᱟᱨᱚᱜᱼᱟ᱾ ᱦᱤᱸᱥᱟᱹ ᱟᱨ ᱞᱟᱞᱚᱪ ᱫᱚ ᱟᱹᱰᱤ ᱵᱟᱹᱲᱤᱡ ᱡᱤᱱᱤᱥ ᱠᱟᱱᱟ᱾ ᱱᱚᱣᱟ ᱡᱟᱦᱟᱸ ᱛᱤᱱ ᱫᱤᱱ ᱡᱤᱭᱚᱱ ᱨᱮᱢ ᱵᱟᱥᱟ ᱫᱚᱦᱚᱭᱟ, ᱵᱩᱫ ᱟᱹᱠᱤᱞ ᱨᱮᱱᱟᱜ ᱧᱮᱱᱮᱞ ᱫᱟᱲᱮ ᱦᱚᱸᱭ ᱢᱩᱪᱟᱹᱫ ᱛᱟᱢᱟ᱾ ᱦᱚᱲᱢᱚ ᱡᱤᱭᱚᱱ ᱫᱚ ᱥᱤᱨᱡᱚᱱᱤᱭᱟᱹᱣᱟᱜ ᱛᱷᱩᱢ ᱫᱟᱲᱮ ᱠᱟᱱᱟ᱾ ᱡᱩᱫᱤ ᱟᱵᱚᱱᱟᱜ ᱦᱚᱲᱢᱚ ᱛᱤ ᱡᱟᱸᱜᱟ ᱱᱟᱯᱟᱭ ᱵᱟᱝ ᱛᱟᱦᱮᱱᱟ, ᱛᱚᱵᱮ ᱠᱷᱟᱱ ᱟᱵᱚ ᱢᱚᱱᱮ ᱥᱟᱶᱛᱮ ᱡᱤᱭᱚᱱ ᱨᱮᱱᱟᱜ ᱧᱩᱛᱟᱹᱛ ᱥᱮᱴᱮᱨ ᱫᱟᱲᱮᱭᱟᱜᱼᱟ᱾ ᱚᱱᱟᱛᱮ ᱦᱚᱲᱢᱚ ᱡᱤᱭᱚᱱ ᱡᱚᱛᱚᱱ ᱡᱚᱜᱟᱣ ᱫᱚ ᱟᱵᱚᱣᱟᱜ ᱫᱟᱭᱤᱛᱛᱚ ᱠᱟᱱᱟ᱾ ᱮᱴᱟᱜ ᱦᱚᱲᱟᱜ ᱠᱚᱢᱡᱳᱨ ᱧᱮᱞᱛᱮ ᱞᱟᱸᱫᱟ ᱫᱚ ᱵᱟᱝ ᱴᱷᱤᱠ ᱠᱟᱱᱟ᱾ ᱟᱢ ᱦᱚᱸ ᱟᱢᱟᱜ ᱚᱠᱟᱴᱟᱜ ᱠᱚᱢᱡᱳᱨ ᱨᱮᱪᱚ ᱟᱢ ᱠᱚ ᱞᱟᱸᱫᱟ ᱫᱟᱲᱮᱭᱟᱢᱟ, ᱡᱟᱦᱟᱸ ᱛᱮᱫᱚ ᱟᱢ ᱚᱱᱟ ᱠᱟᱹᱢᱤ ᱠᱷᱚᱱ ᱜᱮᱢ ᱪᱷᱤᱱᱜᱟᱹᱣ ᱫᱟᱲᱮᱭᱟᱜᱼᱟ᱾ ᱡᱤᱭᱚᱱ ᱨᱮ ᱡᱟᱦᱟᱱ ᱠᱟᱹᱢᱤ ᱜᱮ ᱩᱭᱦᱟᱹᱨ ᱵᱷᱟᱵᱽᱱᱟ ᱠᱟᱛᱮ ᱠᱚᱨᱟᱣ ᱫᱚᱨᱠᱟᱨ, ᱵᱟᱝᱠᱷᱟᱱ ᱦᱚᱴᱚᱠᱟᱨᱤᱛᱟ ᱠᱟᱹᱢᱤᱛᱮ ᱛᱟᱭᱚᱢ ᱫᱟᱨᱟᱢ ᱟᱯᱥᱳᱥ ᱫᱟᱲᱮᱭᱟᱜᱼᱟ᱾ ᱥᱟᱱᱟᱢ ᱠᱚᱜᱮ ᱟᱯᱟᱱ ᱟᱹᱯᱤᱱ ᱨᱟᱹᱜᱤ ᱟᱹᱲᱤᱥ, ᱞᱳᱵᱷ ᱞᱟᱞᱚᱪ ᱡᱤᱭᱚᱱ ᱠᱷᱚᱱ ᱥᱟᱦᱟ ᱥᱟᱺᱜᱤᱧ ᱫᱚᱨᱠᱟᱨ᱾ ᱪᱮᱫᱟᱜ ᱡᱮ ᱱᱚᱣᱟ ᱫᱚ ᱟᱯᱱᱟᱨᱟᱜ ᱪᱮᱫ ᱩᱯᱚᱠᱟᱨ ᱨᱮᱦᱚᱸ ᱵᱟᱝ ᱦᱤᱡᱩᱜᱼᱟ, ᱵᱚᱨᱚᱝ ᱢᱟᱹᱱᱢᱤᱭᱟᱜ ᱥᱚᱱᱚᱛ ᱢᱟᱱᱚᱵᱤᱠᱚᱛᱟ ᱜᱩᱱ ᱜᱮ ᱢᱩᱪᱟᱹᱫ ᱫᱟᱲᱮᱭᱟᱜᱼᱟ᱾ ᱟᱵᱚ ᱡᱟᱦᱟᱸᱭ ᱠᱚ ᱫᱩᱞᱟᱹᱲ ᱟᱵᱚᱱᱟ, ᱩᱱᱠᱩ ᱥᱟᱦᱟ ᱥᱟᱺᱜᱤᱧ ᱫᱩᱞᱟᱹᱲ ᱨᱮᱱᱟᱜ ᱜᱚᱱᱚᱝ ᱵᱟᱝ ᱮᱢ ᱫᱚ ᱮᱠᱟᱞ ᱵᱩᱜᱤ ᱵᱟᱝ ᱠᱟᱱᱟ᱾ ᱪᱮᱫᱟᱜ ᱥᱮ ᱫᱩᱠ ᱟᱱᱟᱴ ᱵᱮᱲᱟ ᱨᱮ ᱚᱠᱚᱭ ᱦᱚᱸ ᱵᱟᱝ ᱠᱚ ᱛᱟᱦᱮᱱ ᱨᱮᱦᱚᱸ, ᱩᱱᱠᱩ ᱦᱚᱲ ᱫᱚᱠᱚ ᱛᱟᱦᱮᱱ ᱜᱮᱭᱟ᱾ ᱟᱹᱰᱤᱜᱟᱱ ᱫᱷᱚᱱ ᱫᱟᱲᱮ ᱛᱮ ᱯᱮᱨᱮᱡ ᱟᱠᱟᱱ ᱯᱩᱨᱩᱱ ᱟᱠᱟᱱ ᱦᱚᱲ ᱫᱚ ᱚᱦᱚᱝᱠᱟᱨ ᱛᱮ ᱨᱮᱸᱜᱮᱡ ᱚᱨᱮᱡ ᱦᱚᱲ ᱠᱚᱣᱟᱜ ᱢᱟᱹᱱ ᱮᱢ ᱵᱟᱝ ᱠᱚ ᱵᱟᱰᱟᱭᱟ᱾ ᱦᱤᱲᱤᱧ ᱠᱟᱜᱼᱟ ᱠᱚ ᱡᱮ ᱚᱦᱚᱝᱠᱟᱨ ᱜᱮ ᱢᱩᱪᱟᱹᱫ ᱨᱮᱱᱟᱜ ᱰᱟᱦᱟᱨ ᱫᱚ᱾ ᱟᱵᱚ ᱢᱟᱱᱣᱟ ᱥᱩᱨ ᱨᱮᱱ ᱟᱹᱰᱤ ᱜᱚᱲᱚᱣᱟᱱ, ᱟᱹᱰᱤ ᱜᱚᱱᱚᱝᱟᱱ ᱦᱚᱲ ᱠᱚ ᱛᱟᱦᱮᱱ ᱨᱮᱦᱚᱸ, ᱩᱱᱠᱩᱣᱟᱜ ᱜᱚᱱᱚᱝ ᱛᱤᱱᱟᱹᱜ ᱵᱟᱵᱚᱱ ᱩᱭᱦᱟᱹᱨ ᱫᱟᱲᱮᱭᱟᱜᱼᱟ᱾ ᱡᱚᱠᱷᱚᱱ ᱟᱡ ᱥᱟᱦᱟ ᱥᱟᱺᱜᱤᱧᱚᱜᱼᱟ, ᱛᱚᱵᱮᱭᱮᱱᱟ ᱩᱱᱤᱭᱟᱜ ᱜᱚᱱᱚᱝ ᱵᱚᱱ ᱟᱹᱭᱠᱟᱹᱣ ᱫᱟᱲᱮᱭᱟᱜᱼᱟ᱾ ᱡᱟᱦᱟᱸ ᱞᱮᱠᱟ ᱚᱠᱥᱤᱡᱮᱱ ᱵᱟᱝᱛᱮ ᱪᱷᱟᱴᱯᱟᱴᱟᱜ ᱠᱟᱱ ᱡᱤᱭᱚᱱ ᱜᱮ ᱚᱠᱥᱤᱡᱮᱱ ᱨᱮᱱᱟᱜ ᱜᱚᱱᱚᱝ ᱫᱚᱭ ᱵᱩᱡᱷᱟᱹᱣ ᱫᱟᱲᱮᱭᱟᱜᱼᱟ᱾ ᱡᱟᱦᱟᱸ ᱛᱤᱱ ᱢᱟᱨᱟᱝ ᱟᱱᱟᱴ ᱨᱮᱜᱮ ᱦᱩᱭ ᱦᱚᱪᱚᱣᱟᱱ, ᱚᱱᱟ ᱨᱟᱲᱟ ᱫᱩᱜ ᱨᱮᱱᱟᱜ ᱰᱟᱦᱟᱨ ᱦᱚᱸ ᱚᱱᱟ ᱨᱮᱜᱮ ᱛᱟᱦᱮᱱ ᱜᱮᱭᱟ᱾ ᱚᱱᱟᱛᱮ ᱟᱱᱟᱴ ᱨᱮ ᱵᱟᱝ ᱵᱚᱛᱚᱨ ᱠᱟᱛᱮ, ᱵᱟᱝ ᱦᱩᱦᱩᱞᱩᱜ ᱠᱟᱛᱮ ᱯᱟᱨᱚᱢ ᱜᱚᱫ ᱨᱮᱱᱟᱜ ᱩᱯᱟᱹᱭ ᱯᱟᱸᱡᱟ ᱦᱩᱭᱩᱜᱼᱟ᱾ ᱪᱮᱦᱨᱟ ᱢᱩᱴᱷᱟᱹᱱ ᱧᱮᱞ ᱠᱟᱛᱮ ᱱᱟᱯᱟᱭ ᱞᱟᱹᱭ ᱫᱚ ᱵᱟᱝ ᱴᱷᱤᱠ ᱠᱟᱱᱟ, ᱪᱮᱫᱟᱜ ᱥᱮ ᱮᱫᱮᱞ ᱵᱟᱦᱟ ᱪᱮᱦᱨᱟ ᱜᱮ ᱨᱮᱦᱚᱸ ᱵᱚᱸᱜᱟ ᱵᱩᱨᱩ ᱥᱮ ᱥᱚᱱᱚᱛ ᱠᱟᱹᱢᱤ ᱨᱮᱫᱚ ᱵᱟᱝ ᱵᱮᱵᱚᱦᱟᱨᱚᱜᱼᱟ᱾ ᱡᱤᱭᱚᱱ ᱨᱮ ᱵᱟᱧᱪᱟᱣ ᱛᱟᱦᱮᱱ ᱞᱟᱹᱜᱤᱫ ᱯᱮᱭᱟ ᱠᱟᱛᱷᱟ ᱱᱤᱦᱟᱹᱛ ᱩᱭᱦᱟᱹᱨ ᱫᱚᱨᱠᱟᱨ᱾ ᱢᱤᱫ ᱫᱚ ᱯᱟᱨᱚᱢ ᱟᱠᱟᱱ ᱫᱤᱱ ᱩᱭᱦᱟᱹᱨ ᱠᱟᱛᱮ ᱠᱚᱥᱴᱚ ᱵᱟᱝ ᱧᱟᱢ᱾ ᱵᱟᱨ ᱫᱚ ᱵᱟᱹᱲᱤᱡ ᱪᱤᱱᱛᱟᱹ ᱥᱟᱦᱟ ᱠᱟᱛᱮ ᱚᱠᱚᱭ ᱴᱷᱮᱱ ᱦᱚᱸ ᱚᱠᱚᱭ ᱦᱚᱸ ᱟᱞᱚᱢ ᱟᱥᱚᱜᱼᱟ, ᱚᱠᱟ ᱡᱤᱱᱤᱥ ᱦᱚᱸ ᱵᱟᱝ ᱟᱸᱥ ᱴᱷᱤᱠ ᱠᱟᱱᱟ᱾ ᱟᱯᱲᱮᱭᱟᱜ ᱫᱟᱭᱤᱛᱛᱚ, ᱟᱯᱲᱮᱭᱟᱜ ᱠᱟᱹᱢᱤ ᱟᱯᱲᱮ ᱛᱮᱜᱮ ᱠᱚᱨᱟᱣ ᱫᱚᱨᱠᱟᱨ᱾ ᱚᱱᱟᱛᱮ ᱡᱟᱦᱟᱸᱭ ᱠᱩᱥᱤ ᱵᱩᱡᱷᱟᱹᱣᱟ ᱟᱹᱰᱤ ᱱᱟᱯᱟᱭ, ᱟᱨ ᱵᱟᱭ ᱵᱩᱡᱷᱟᱹᱣ ᱨᱮᱦᱚᱸ ᱚᱱᱟ ᱦᱚᱸ ᱱᱟᱯᱟᱭ ᱜᱮ᱾ 3 ᱱᱚᱢᱵᱚᱨ, ᱮᱴᱟᱜ ᱥᱟᱱᱟᱢ ᱠᱚᱣᱟᱜ ᱢᱚᱱᱮ ᱠᱩᱥᱤ ᱦᱚᱪᱚ ᱫᱚ ᱟᱹᱰᱤ ᱟᱱᱟᱴ ᱜᱮᱭᱟ᱾ ᱚᱱᱟ ᱛᱮᱜᱮ ᱮᱴᱟᱜ ᱢᱟᱱᱣᱟ ᱠᱩᱥᱤ ᱦᱚᱪᱚ ᱠᱷᱚᱱ ᱱᱤᱡᱮᱛᱮ ᱱᱤᱡᱮ ᱠᱩᱥᱤ ᱦᱚᱪᱚ ᱜᱮ ᱟᱵᱚᱣᱟᱜ ᱥᱮ ᱡᱤᱭᱚᱱ ᱨᱮᱱᱟᱜ ᱢᱟᱨᱟᱝ ᱠᱟᱹᱢᱤ ᱦᱩᱭ ᱫᱚᱨᱠᱟᱨ ᱠᱟᱱᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱟᱯᱮ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱯᱮ᱾ ᱠᱩᱥᱤᱭᱟᱜ ᱠᱟᱱ ᱠᱷᱟᱱ ᱯᱮ ᱞᱟᱭᱤᱠ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱯᱮ, ᱡᱟᱦᱟᱸᱛᱮ ᱛᱟᱭᱚᱢ ᱫᱟᱨᱟᱢ ᱱᱚᱝᱠᱟᱱᱟᱜ ᱵᱷᱤᱰᱤᱭᱳ ᱟᱯᱮ ᱯᱮ ᱧᱟᱢ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾